ᱥᱟᱹᱜᱩᱱ ᱥᱮᱛᱟᱜ, ᱥᱟᱱᱟᱢ ᱫᱤᱥᱚᱢ ᱯᱮᱲᱟ ᱦᱚᱲ ᱠᱚ ᱡᱚᱦᱟᱨ᱾ ᱟᱨ ᱛᱮᱦᱮᱧ ᱫᱚ ᱢᱟᱨᱟᱝ ᱵᱟᱹᱵᱩᱣᱟᱜ ᱵᱟᱨᱛᱷᱰᱮ ᱱᱟᱦᱟᱜ᱾ ᱟᱫᱚ ᱦᱚᱲ ᱠᱚᱞᱤᱧ ᱦᱚᱦᱚ ᱟᱠᱟᱫ ᱠᱚᱣᱟ᱾ ᱟᱨ ᱱᱤᱛᱚᱜ ᱫᱚ ᱵᱟᱥᱠᱮ ᱫᱟᱜ ᱢᱟᱹᱰᱤ ᱞᱤᱧ ᱡᱚᱢᱮᱜᱼᱟ᱾ ᱫᱟᱠᱟ ᱠᱚ ᱞᱩ ᱟᱠᱟᱫ ᱞᱤᱧᱟ᱾ ᱵᱟᱥᱠᱮ ᱫᱟᱜ ᱢᱟᱹᱰᱤ, ᱱᱚᱣᱟ ᱫᱚ ᱱᱟᱜ ᱫᱟᱜ ᱢᱟᱹᱰᱤ, ᱟᱨ ᱱᱚᱣᱟ ᱫᱚ ᱦᱟᱹᱠᱩ ᱞᱟᱡ ᱟᱨ ᱦᱟᱹᱠᱩ ᱵᱷᱟᱡᱟ᱾ ᱦᱟᱹᱠᱤᱱ ᱨᱚᱛᱱᱟᱠᱚᱨ ᱵᱟᱹᱵᱩ ᱛᱟᱹᱠᱤᱱ ᱦᱚᱸᱠᱤᱱ ᱡᱚᱡᱚᱢ ᱠᱟᱱᱟ᱾ ᱟᱹᱰᱤ, ᱟᱹᱰᱤ, ᱟᱹᱰᱤ ᱥᱤᱵᱤᱞ ᱜᱮᱞᱤᱧ ᱡᱚᱢᱮᱜᱼᱟ᱾ ᱦᱟᱹᱠᱩ ᱞᱟᱡ ᱫᱚ᱾ ᱟᱨ ᱦᱟᱱᱟ ᱢᱟᱨᱟᱝ ᱫᱚᱯᱚᱴᱟᱜ ᱫᱚ ᱚᱱᱟ ᱫᱚ ᱠᱷᱟᱹᱡᱟᱹᱲᱤ ᱵᱩᱨᱟᱹ ᱱᱟᱜ ᱚᱸᱰᱮ ᱠᱚ ᱚᱰᱟᱨ ᱟᱠᱟᱜᱼᱟ᱾ ᱛᱟᱭᱚᱢ ᱛᱤᱧ ᱫᱮᱠᱷᱟᱣ ᱟᱯᱮᱭᱟ᱾ ᱡᱚᱛᱚ ᱯᱮᱲᱟ ᱦᱚᱲ ᱠᱚ ᱥᱮᱴᱮᱨ ᱮᱱᱟ᱾ ᱟᱪᱪᱷᱟ᱾ ᱩᱱᱠᱤᱱ ᱟᱹᱰᱤ ᱡᱳᱨ ᱠᱤᱱ ᱠᱟᱹᱢᱤ ᱟᱠᱟᱫᱼᱟ ᱠᱚ ᱥᱟᱡᱽ ᱥᱟᱯᱲᱟᱣ ᱨᱮ᱾ वाह, ये बड़ी बहुत ही मस्त है। ᱡᱚᱢ ᱜᱮ ᱥᱟᱱᱟ ᱜᱚᱫ ᱠᱮᱫ ᱞᱤᱧᱟ᱾ ᱵᱟᱥ᱾ आ जाओ बेटा, आ जाओ, आ जाओ बेटा, आ जाओ। चलो, चलो। ᱦᱮᱸ᱾ ᱫᱮᱞᱟ᱾ Baby, smile. Smile, baby. ᱦᱮᱸ᱾ ᱫᱮᱞᱟ, ᱵᱟᱵᱩ, ᱠᱟᱴ, ᱠᱟᱴ, ᱠᱟᱴ᱾ ᱦᱮᱸ᱾ हाँ। इधर आ जाओ, रुको। हाँ। इधर, इधर देखो। इधर देखो, इधर देखो। हाँ। हाँ, हो गया, हो गया, हो गया। कौन है कंजूस बेटा? हाँ, मेरा गाड़ी नहीं है। बोला, मुझे भी चाहिए। ᱱᱤᱛ ᱫᱚ ᱯᱮᱲᱟ ᱠᱚ ᱵᱤᱫᱟᱹᱭᱚᱜ ᱠᱟᱱᱟ᱾ ᱱᱟᱯᱟᱭ ᱜᱮ ᱟᱹᱰᱤ ᱜᱟᱱ ᱟᱭᱴᱮᱢ ᱠᱚ ᱦᱩᱭ ᱞᱮᱱᱟ ᱛᱟᱦᱮᱸᱫ, ᱥᱤᱵᱤᱞ ᱜᱮ᱾ ᱟᱨᱮ! ᱟᱨᱮ! ᱟᱨ ᱞᱮ ᱦᱤᱡᱩᱜ ᱠᱟᱱ ᱜᱮᱭᱟ, ᱟᱯᱮ ᱦᱚᱸ ᱫᱟᱬᱟ ᱵᱟᱲᱟ ᱦᱤᱡᱩᱜ ᱯᱮ ᱚᱱᱛᱮ ᱥᱟᱢᱵᱷᱟᱡᱤ ᱦᱳᱭ, ᱚᱱᱟ ᱡᱟᱹᱯᱩᱫ ᱠᱚ ᱪᱟᱵᱟ ᱞᱮᱱᱠᱷᱟᱱ ᱟᱞᱮ ᱦᱚᱸᱞᱮ ᱪᱟᱞᱟᱜᱼᱟ᱾ ᱡᱟᱹᱯᱩᱫ ᱪᱟᱵᱟᱭᱮᱱᱟ, ᱡᱟᱹᱯᱩᱫ ᱨᱮ ᱟᱨ ᱵᱟᱦᱟᱱᱟ ᱟᱞᱚᱯᱮ ᱮᱢᱟ, ᱡᱟᱹᱯᱩᱫ ᱫᱚ ᱪᱟᱵᱟᱭᱮᱱᱟ᱾ ᱟᱨ ᱚᱱᱟ ᱜᱩᱨᱩᱵᱟᱨ ᱠᱷᱚᱱ ᱫᱟᱜ ᱨᱮᱱᱟᱜ ᱢᱮᱱᱟᱜᱼᱟ᱾ ᱦᱮᱸ? ᱦᱤᱡᱩᱜ ᱯᱮ, ᱦᱤᱡᱩᱜ ᱯᱮ, ᱦᱳᱭ᱾ ᱦᱤᱡᱩᱜ ᱯᱮ᱾ ᱡᱟᱹᱯᱩᱫ ᱨᱮᱜᱮ ᱯᱩᱨᱟᱹ ᱜᱨᱤᱱ ᱜᱨᱤᱱ ᱧᱮᱞᱚᱜᱼᱟ, ᱵᱮᱥ ᱵᱩᱡᱷᱟᱹᱜᱼᱟ᱾ ᱦᱳᱭ᱾ ᱡᱟᱹᱯᱩᱫ ᱨᱮᱜᱮ ᱱᱚᱝᱠᱟ ᱫᱚᱞᱮ ᱡᱟᱹᱯᱩᱫ ᱢᱟ, ᱡᱟᱹᱯᱩᱫ ᱱᱟᱥᱚᱨ ᱟᱹᱜᱩ ᱞᱮᱠᱟ ᱛᱟᱠᱚ ᱞᱟᱹᱜᱤᱫ, ᱵᱟᱝ ᱥᱮ? ᱩᱱᱟᱹᱜ ᱫᱤᱱ ᱫᱚ ᱵᱟᱯᱮ ᱦᱮᱡ ᱵᱟᱲᱟ ᱟᱠᱟᱱᱟ ᱪᱮ, ᱮᱱᱠᱷᱟᱱ ᱯᱩᱭᱥᱟᱹ ᱠᱚ ᱛᱮᱞᱤᱧ ᱵᱟᱧᱪᱟᱣ ᱧᱚᱜ ᱟᱠᱟᱱᱟ ᱟᱹᱰᱤ ᱰᱷᱮᱨ ᱜᱮ᱾ ᱟᱹᱰᱤ ᱫᱤᱱ ᱦᱩᱱᱟᱹᱝ ᱵᱟᱯᱮ ᱦᱮᱡ ᱟᱠᱟᱱᱟ ᱟᱞᱮ ᱚᱲᱟᱜ᱾ ᱯᱨᱚᱢᱳᱥᱚᱱ ᱨᱮᱱᱟᱜ ᱟᱨᱦᱚᱸ ᱯᱟᱨᱴᱤ ᱢᱮᱱᱟᱜ ᱜᱮᱭᱟ, ᱵᱟᱝ ᱥᱮ? ये भी उन्होंने बोला अभी तक कि पैसा बचा हुआ है, तुम गाड़ी खरीद लो, गाड़ी खरीद लो। तुम ले लोगे तो पार्टी नहीं मिलेगा, उधर खत्म हो जाएगा। ᱟᱹᱰᱤ ᱟᱹᱰᱤ ᱥᱟᱨᱦᱟᱣ᱾ ᱦᱳᱭ᱾ ᱴᱷᱤᱠ ᱜᱮᱭᱟ ᱱᱟᱦᱟᱜ᱾ ᱩᱱᱟᱹᱜ ᱡᱷᱟᱹᱞ ᱠᱷᱚᱱᱟᱜ ᱟᱨ ᱱᱤᱛᱚᱜ ᱯᱮ ᱪᱟᱞᱟᱜᱼᱟ ᱵᱟᱥᱮ? ᱥᱚᱢᱵᱷᱟᱡᱤ ᱱᱚᱜᱚᱨ᱾ ᱢᱟᱱᱮ ᱥᱚᱢᱵᱷᱟᱡᱤ ᱱᱚᱜᱚᱨ᱾ ᱱᱚᱰᱮ ᱯᱮ ᱫᱷᱟᱱᱚᱨ ᱯᱮ ᱵᱚᱞᱚ ᱛᱚᱨᱟᱜᱼᱟ ᱥᱮ? ᱥᱮᱴᱮᱨᱚᱜᱼᱟ ᱱᱟᱦᱟᱜ᱾ ᱫᱷᱟᱱᱚᱨ ᱯᱮ ᱵᱚᱞᱚ ᱛᱚᱨᱟᱜᱼᱟ? ᱵᱟᱞᱮ ᱵᱚᱞᱚᱱᱟ, ᱵᱟᱞᱮ ᱵᱚᱞᱚᱱᱟ᱾ ᱮ, ᱠᱷᱟᱹᱡᱟᱹᱲᱤ ᱯᱮ ᱤᱫᱤ ᱜᱮᱭᱟ? ᱮ, ᱠᱷᱟᱹᱡᱟᱹᱲᱤ ᱵᱟᱞᱮ ᱤᱫᱤ ᱜᱮᱭᱟ᱾ ᱱᱚᱰᱮ ᱜᱮ ᱵᱟᱥᱟ ᱦᱩᱭ, ᱜᱟᱯᱟ ᱱᱚᱰᱮ ᱠᱷᱚᱱ ᱰᱤᱭᱩᱴᱤ ᱪᱟᱞᱟᱜ ᱢᱮ᱾ ᱱᱚᱰᱮ ᱠᱳᱱᱳ ᱥᱩᱨ ᱜᱮᱭᱟ᱾ ᱟᱜᱚ, ᱪᱚᱞᱚ᱾ ᱩᱱᱤ ᱫᱚ ᱯᱟᱜᱽᱞᱟ ᱧᱚᱜ ᱠᱟᱱᱟ, ᱪᱮᱫ ᱞᱮᱠᱟ ᱪᱚ ᱠᱟᱛᱷᱟ ᱵᱟᱲᱟᱭ ᱠᱟᱱᱟ᱾ ᱚᱠᱚᱭ, ᱚᱠᱚᱭ, ᱚᱠᱚᱭ? ᱵᱟᱹᱵᱩ ᱫᱚ᱾ ᱠᱟᱛᱷᱟ ᱵᱟᱭ ᱜᱟᱱᱮᱜᱼᱟ ᱥᱮ? ᱡᱟᱢᱟᱭ, ᱡᱟᱢᱟᱭ᱾ ᱢᱟᱨᱟᱝ ᱵᱟᱹᱵᱩ ᱫᱚᱭ ᱫᱟᱹᱲ ᱠᱟᱜᱼᱟ᱾ ᱦᱳᱭ᱾ ᱛᱚ ᱥᱮᱱᱚᱜ ᱞᱟᱹᱜᱤᱫ ᱠᱚ ᱟᱠᱟ ᱯᱟᱠᱟ ᱪᱟᱵᱟᱭᱮᱱᱟ᱾ ᱵᱟ? ᱟᱢ ᱪᱟᱞᱟᱜ ᱜᱮᱭᱟᱢ? ᱥᱮᱱᱚᱜ ᱞᱟᱹᱜᱤᱫ ᱯᱮ ᱟᱠᱟ ᱯᱟᱠᱟ ᱪᱟᱵᱟᱭᱮᱱᱟ᱾ ᱡᱚᱢ ᱵᱟᱯᱮ ᱡᱚᱢ ᱠᱮᱜᱼᱟ? ᱦᱮᱸ ᱥᱮ? चलो, चलो, चलो। ऐसे किया। इसने क्या किया? चलो। कोमल, नहीं लेके जोहार करो, जोहार करो, जोहार करो। बेटी कितना जोहार करो। चलो, हाँ। ᱪᱮᱫ ᱞᱮᱠᱟ, ᱪᱮᱫ ᱞᱮᱠᱟ? आराम से, आराम से। ᱵᱟ, ᱱᱚᱝᱠᱟ ᱠᱟᱛᱮ ᱵᱟ? ᱳ ᱦᱳ ᱦᱳ ᱦᱳ, ᱪᱮᱫ ᱞᱮᱠᱟᱭ ᱜᱚᱲ ᱟᱠᱚ ᱠᱟᱱᱟ, ᱜᱚᱲ ᱟᱠᱚ ᱠᱟᱱᱟ᱾ ᱚᱸᱰᱮ, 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 ᱚᱸᱰᱮ᱾ इसको। ᱚᱸᱰᱮ ᱡᱚᱦᱟᱨ ᱢᱮ᱾ ᱳ ᱦᱳ, ᱵᱟᱯᱨᱮ, ᱵᱟᱯᱨᱮ᱾ ᱫᱚᱱ ᱟᱛᱮᱫ᱾ ᱟᱭᱳ, ᱟᱭᱳ, ᱟᱭᱳ᱾ भैया, तुम्हारा गिफ्ट भैया निकाल दिए, नियो, नियो, खाती, चलो उठिए। ᱯᱮᱲᱟ ᱠᱚᱠᱚ ᱵᱤᱫᱟᱹᱭᱮᱫ ᱠᱚᱣᱟ᱾ ᱚᱸᱰᱮ ᱠᱷᱚᱱᱟᱜ ᱫᱚ ᱵᱟᱝ ᱜᱮ, ᱦᱟᱸ, ᱥᱟᱭᱤᱰ ᱞᱮᱸᱜᱟ ᱯᱟᱥᱴᱟ ᱨᱮ᱾ हाँ, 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 बस, नहीं, सपोर्ट। ᱦᱚᱸ, ᱢᱟ ᱛᱚᱵᱮ, ᱟᱹᱲᱤᱥ ᱠᱚ ᱯᱮ, ᱦᱳᱭ᱾ ᱢᱟ ᱜᱚ, ᱢᱟ ᱜᱚ, ᱦᱳᱭ, ᱦᱳᱭ᱾ ᱱᱩᱭ ᱱᱤᱛᱚᱜ ᱢᱮᱴᱨᱳᱧ ᱤᱫᱤ ᱦᱚᱴᱚ ᱠᱟᱭᱟ᱾